ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱱᱟᱦᱟᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱠᱤᱴ ᱤᱭᱩᱱᱤᱵᱷᱟᱨᱥᱤᱴᱤ ᱵᱷᱩᱵᱽᱱᱮᱥᱚᱨ᱾ ᱟᱨ ᱵᱷᱩᱵᱽᱱᱮᱥᱚᱨ ᱫᱚ ᱱᱟᱦᱟᱜ ᱛᱮᱦᱮᱧ ᱜᱮ ᱥᱮᱴᱮᱨ ᱦᱩᱭ ᱟᱠᱟᱱᱟ, ᱛᱮᱦᱮᱧ ᱥᱮᱛᱟᱜ ᱱᱟᱦᱟᱜ ᱮᱱᱟ ᱧᱩᱛ ᱧᱩᱛ ᱛᱮ᱾ ᱟᱨ ᱡᱚᱭᱫᱮᱵ ᱵᱤᱦᱟᱨ ᱱᱟᱦᱟᱜ ᱧᱤᱫᱟᱹ 4 ᱵᱟᱡᱮ, 3:30, 4 ᱵᱟᱡᱮ ᱞᱮᱠᱟ ᱟᱬᱜᱚ ᱦᱩᱭᱱᱟ ᱡᱚᱭᱫᱮᱵ ᱵᱤᱦᱟᱨ ᱨᱮ᱾ ᱟᱨ ᱩᱱ ᱡᱚᱠᱷᱚᱱ ᱢᱟ ᱧᱤᱫᱟᱹ ᱠᱟᱛᱷᱟ ᱪᱮ, ᱮᱱᱠᱷᱟᱱ ᱵᱷᱤᱰᱤᱭᱳ ᱠᱣᱟᱞᱤᱴᱤ ᱦᱚᱸ ᱩᱱᱟᱹᱜ ᱵᱮᱥ ᱵᱟᱭ ᱨᱟᱠᱟᱵ ᱠᱷᱟᱹᱛᱤᱨ ᱛᱮ ᱱᱟᱦᱟᱜ ᱩᱱ ᱡᱚᱠᱷᱚᱱ ᱵᱟᱹᱧ ᱵᱮᱱᱟᱣ ᱞᱮᱫᱼᱟ᱾ ᱟᱫᱚ ᱱᱤᱛᱚᱜ ᱱᱟᱦᱟᱜ ᱥᱮᱛᱟᱜ ᱴᱟᱭᱤᱢ ᱱᱤᱛᱚᱜ ᱤᱧ ᱵᱮᱱᱟᱣᱮᱫᱼᱟ, ᱱᱤᱛᱚᱜ ᱩᱛᱟᱹᱨ ᱵᱷᱤᱰᱤᱭᱳ ᱫᱚ᱾ ᱟᱨ ᱵᱷᱩᱵᱽᱱᱮᱥᱚᱨ ᱫᱚ ᱱᱟᱦᱟᱜ ᱠᱟᱜᱚᱡᱽ ᱯᱚᱛᱚᱨ ᱠᱟᱹᱢᱤ ᱛᱤᱧ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱦᱮᱡ ᱦᱩᱭᱱᱟ᱾ ᱟᱨ ᱛᱮᱦᱮᱧ ᱜᱮ ᱱᱟᱦᱟᱜ ᱤᱧ ᱥᱮᱴᱮᱨ ᱟᱠᱟᱱᱟ ᱮᱱᱟᱝ ᱥᱮᱛᱟᱜ᱾ ᱟᱨ ᱟᱞᱮ ᱟᱹᱛᱩ ᱠᱷᱚᱱᱟᱜ ᱫᱚ ᱱᱟᱦᱟᱜ ᱯᱮ ᱦᱚᱲ ᱱᱟᱦᱟᱜ ᱞᱮ ᱦᱮᱡ ᱮᱱᱟ᱾ ᱟᱨ ᱵᱟᱨᱭᱟ ᱠᱚᱲᱟ ᱫᱚ ᱱᱟᱦᱟᱜ ᱩᱱᱠᱤᱱ ᱫᱚ ᱮᱠᱡᱟᱢ ᱛᱟᱹᱠᱤᱱ ᱢᱮᱱᱟᱜᱼᱟ ᱛᱮᱦᱮᱧ ᱱᱟᱦᱟᱜ᱾ ᱟᱨ ᱤᱧᱟᱹᱜ ᱫᱚ ᱱᱟᱦᱟᱜ ᱠᱟᱜᱚᱡᱽ ᱯᱚᱛᱚᱨ ᱠᱟᱹᱢᱤ ᱠᱚ ᱪᱟᱵᱟ ᱵᱟᱲᱟᱭᱮᱱ ᱠᱷᱟᱱ ᱫᱚ ᱱᱟᱦᱟᱜ ᱛᱮᱦᱮᱧ ᱜᱤᱧ ᱩᱴᱷᱟᱹᱜᱼᱟ᱾ ᱟᱨ ᱵᱷᱤᱰᱤᱭᱳ ᱠᱚᱦᱚᱸ ᱠᱚᱱᱴᱤᱱᱤᱭᱩ ᱤᱧ ᱰᱮᱞᱤ ᱰᱮᱞᱤ ᱦᱚᱸ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱥᱚᱢᱚᱭ ᱦᱚᱸ ᱚᱱᱠᱟ ᱵᱟᱝ ᱧᱟᱢᱚᱜ ᱠᱟᱱᱟ ᱪᱮ᱾ ᱟᱨ ᱮᱠᱞᱟ ᱦᱚᱲ ᱠᱟᱹᱢᱤ ᱠᱚ ᱠᱟᱹᱴᱤᱡ ᱦᱩᱭ ᱵᱟᱲᱟ ᱧᱚᱜ ᱠᱟᱱᱟ ᱚᱲᱟᱜ ᱠᱚᱨᱮ, ᱚᱱᱠᱟ ᱠᱟᱹᱢᱤ ᱠᱚ ᱯᱟᱲᱟᱣ ᱧᱚᱜᱚᱜ ᱠᱟᱱ ᱠᱷᱟᱹᱛᱤᱨ ᱛᱮ ᱱᱟᱦᱟᱜ ᱰᱮᱞᱤ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱛᱮᱦᱮᱧ ᱫᱚᱧ ᱢᱮᱱᱟ ᱦᱟᱯᱮ ᱟᱯ ᱴᱩ ᱰᱮᱴ ᱞᱮᱠᱟ ᱟᱯᱮ ᱠᱤᱪᱷᱩᱧ ᱡᱚᱲᱟᱣ ᱧᱚᱜ ᱟᱯᱮ, ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱨ ᱵᱚᱞ ᱮᱱᱮᱡ ᱠᱚ ᱱᱟᱦᱟᱜ ᱚᱱᱟ ᱦᱤᱥᱟᱹᱵ ᱛᱮ ᱱᱟᱦᱟᱜ ᱵᱚᱱᱫ ᱟᱠᱟᱫ ᱟᱹᱧ, ᱵᱚᱞ ᱮᱱᱮᱡ ᱠᱚ ᱴᱩᱨᱱᱟᱢᱮᱱᱴ ᱠᱚ ᱱᱚᱣᱟ ᱵᱟᱨᱥᱤᱧ ᱫᱚ ᱵᱟᱹᱧ ᱮᱱᱮᱡ ᱠᱟᱱᱟ᱾ ᱟᱫᱚ ᱚᱱᱮ ᱚᱱᱠᱟ ᱥᱚᱢᱚᱭ ᱵᱟᱝ ᱛᱮ ᱱᱟᱦᱟᱜ ᱤᱧ ᱦᱚᱸ ᱵᱚᱞ ᱠᱚᱦᱚᱸ ᱵᱟᱹᱧ ᱮᱱᱮᱡ ᱠᱟᱱᱟ᱾ ᱟᱫᱚ ᱱᱤᱛᱚᱜ ᱱᱟᱦᱟᱜ ᱵᱷᱩᱵᱽᱱᱮᱥᱚᱨ ᱱᱚᱣᱟ ᱠᱤᱴ ᱤᱭᱩᱱᱤᱵᱷᱟᱨᱥᱤᱴᱤ ᱨᱮᱜᱮ ᱱᱟᱦᱟᱜ ᱢᱤᱱᱟᱹᱧᱟ᱾ ᱟᱨ ᱡᱟᱭᱜᱟ ᱠᱚ ᱟᱹᱰᱤ ᱪᱮᱦᱨᱟ, ᱥᱮᱛᱟᱜ ᱥᱮᱛᱟᱜ ᱟᱹᱰᱤ ᱪᱮᱦᱨᱟ ᱡᱟᱭᱜᱟ ᱠᱚ, ᱥᱤᱱᱟᱨᱤ ᱠᱚ ᱛᱟᱡᱟ ᱧᱮᱞᱚᱜ ᱠᱟᱱᱟ᱾ ᱟᱨ ᱵᱟᱫ ᱵᱟᱹᱠᱤ ᱠᱚᱲᱟ, ᱟᱨ ᱵᱟᱨᱭᱟ ᱠᱚᱲᱟ ᱫᱚ ᱱᱟᱦᱟᱜ ᱦᱟᱱᱛᱮ ᱨᱮ ᱢᱮᱱᱟᱜ ᱠᱤᱱᱟ, ᱩᱱᱠᱤᱱ ᱫᱚ ᱮᱴᱟᱜ ᱥᱮᱫ ᱨᱮ, ᱩᱱᱠᱤᱱ ᱦᱚᱸ ᱵᱷᱤᱰᱤᱭᱳ ᱠᱚᱠᱤᱱ ᱵᱮᱱᱟᱣ ᱧᱚᱜᱮᱜᱼᱟ, ᱯᱷᱳᱴᱳ ᱵᱟᱲᱟ ᱧᱚᱜ ᱠᱟᱱᱟ ᱠᱤᱱ ᱥᱮᱛᱟᱜ ᱥᱮᱛᱟᱜ᱾ ᱟᱨ ᱥᱮᱛᱟᱜ ᱥᱮᱛᱟᱜ ᱢᱟ ᱱᱟᱦᱟᱜ ᱱᱚᱣᱟ ᱡᱟᱭᱜᱟ ᱦᱚᱸ ᱟᱹᱰᱤ, ᱢᱟᱱᱮ, ᱚᱱᱮ ᱜᱚᱴᱟ ᱜᱮ ᱵᱟᱦᱟ ᱫᱟᱨᱮ ᱠᱚ ᱞᱟᱜᱟᱣ ᱫᱚᱦᱚ ᱟᱠᱟᱫ ᱠᱚ᱾ ᱟᱨ ᱱᱚᱰᱮ ᱫᱚ ᱱᱟᱦᱟᱜ ᱯᱟᱵᱽᱞᱤᱠ ᱮᱞᱟᱣ ᱜᱮᱭᱟ ᱱᱟᱦᱟᱜ, ᱥᱮᱛᱟᱜ ᱴᱟᱭᱤᱢ ᱫᱚ ᱯᱟᱵᱽᱞᱤᱠ ᱮᱞᱟᱣ ᱜᱮᱭᱟ, ᱟᱨ ᱮᱴᱟᱜ ᱥᱮᱫ ᱫᱚ ᱱᱟᱦᱟᱜ ᱯᱟᱵᱽᱞᱤᱠ ᱮᱞᱟᱣ ᱵᱟᱹᱪᱩᱜᱼᱟ᱾ ᱱᱚᱰᱮ ᱯᱟᱵᱽᱞᱤᱠ ᱮᱞᱟᱣ ᱛᱮ ᱱᱟᱦᱟᱜ ᱱᱚᱰᱮ ᱥᱮᱛᱟᱜ ᱥᱮᱛᱟᱜ ᱴᱟᱭᱤᱢ ᱢᱮᱱᱟᱜᱼᱟ, ᱦᱟᱯᱮ ᱱᱚᱣᱟ ᱠᱚᱨᱮ ᱵᱷᱤᱰᱤᱭᱳ ᱠᱚᱧ ᱵᱮᱱᱟᱣ ᱧᱚᱜᱟ, ᱛᱟᱡᱟ ᱫᱷᱟᱨᱟ ᱨᱟᱠᱟᱵ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚᱦᱚᱸ ᱵᱮᱱᱟᱣ ᱧᱚᱜ ᱦᱩᱭᱩᱜ ᱠᱟᱱᱟ᱾ ᱟᱨ ᱥᱮᱛᱟᱜ ᱥᱮᱛᱟᱜ ᱱᱟᱦᱟᱜ ᱱᱚᱜᱼᱚᱭ ᱱᱚᱝᱠᱟ ᱠᱤᱴ ᱤᱭᱩᱱᱤᱵᱷᱟᱨᱥᱤᱴᱤ, ᱟᱨ ᱱᱮᱛᱟᱨ ᱫᱚ ᱵᱟᱡᱟᱨ ᱦᱤᱥᱟᱹᱵ ᱛᱮ ᱱᱟᱦᱟᱜ ᱚᱱᱠᱟ ᱨᱟᱵᱟᱝ ᱠᱚ ᱵᱟᱭ ᱵᱩᱡᱷᱟᱹᱜ ᱠᱟᱱᱟ ᱟᱹᱛᱩ ᱫᱤᱥᱚᱢ ᱞᱮᱠᱟ ᱫᱚ᱾ ᱟᱨ ᱟᱹᱛᱩ ᱫᱤᱥᱚᱢ ᱥᱮᱫ ᱫᱚ ᱟᱹᱰᱤ ᱠᱮᱴᱮᱡ ᱨᱟᱵᱟᱝ ᱠᱟᱱᱟ ᱟᱞᱮ ᱥᱮᱫ ᱫᱚ᱾ ᱟᱨ ᱱᱚᱜᱼᱚᱭ ᱱᱚᱝᱠᱟ ᱱᱟᱦᱟᱜ ᱱᱚᱸᱰᱮ ᱫᱚ ᱟᱹᱰᱤ ᱠᱤᱥᱟᱹᱬ ᱠᱤᱥᱟᱹᱬ ᱦᱚᱲ ᱠᱚ ᱚᱞᱚᱜᱼᱟ ᱱᱚᱣᱟ ᱥᱠᱩᱞ ᱨᱮᱫᱚ, ᱱᱚᱣᱟ ᱱᱟᱦᱟᱜ ᱠᱤᱴ ᱤᱭᱩᱱᱤᱵᱷᱟᱨᱥᱤᱴᱤ ᱨᱮᱫᱚ ᱱᱟᱦᱟᱜ᱾ ᱟᱨ ᱦᱟᱱᱛᱮ ᱨᱮ ᱢᱤᱫᱴᱟᱝ ᱢᱮᱱᱟᱜᱼᱟ ᱠᱤᱴ, ᱠᱤᱥ ᱱᱟᱦᱟᱜ, ᱠᱤᱥ ᱢᱮᱱᱟᱜᱼᱟ, ᱚᱱᱟ ᱫᱚ ᱦᱟᱱᱛᱮ ᱪᱤᱨᱜᱟᱹᱞ ᱴᱚᱞᱟ ᱵᱩᱥᱛᱤ ᱥᱩᱨ ᱥᱮᱫ ᱨᱮ ᱢᱮᱱᱟᱜᱼᱟ ᱠᱤᱥ ᱫᱚ᱾ ᱟᱨ ᱠᱤᱥ ᱨᱮᱫᱚ ᱱᱟᱦᱟᱜ ᱚᱸᱰᱮ ᱫᱚ ST SC ᱱᱟᱦᱟᱜ, ᱢᱟᱱᱮ ST SC ᱜᱮᱠᱚ ᱚᱞᱚᱜᱼᱟ᱾ ᱱᱩᱠᱤᱱ ᱱᱟᱦᱟᱜ ᱟᱨ ᱵᱟᱨᱭᱟ ᱠᱚᱲᱟ ᱫᱚ, ᱱᱩᱭ ᱦᱚᱸ, ᱱᱩᱭ ᱢᱤᱫᱴᱟᱝ ᱡᱚᱴᱟᱣ ᱠᱚᱲᱟ, ᱱᱩᱭ ᱦᱚᱸ ᱟᱞᱮ ᱟᱹᱛᱩ ᱨᱤᱱᱤᱡ ᱜᱮ, ᱱᱩᱭ ᱦᱚᱸ ᱵᱷᱞᱚᱜ ᱵᱷᱤᱰᱤᱭᱳ ᱵᱮᱱᱟᱣ ᱵᱟᱲᱟ ᱧᱚᱜᱟ᱾ ᱟᱨ ᱚᱠᱟ ᱞᱮᱠᱟ ᱢᱮᱱᱟᱜ ᱯᱮ ᱛᱟᱵᱚᱱ? ᱟᱨ ᱱᱟᱯᱟᱭ ᱨᱮᱜᱮ ᱱᱟᱦᱟᱜ ᱢᱮᱱᱟᱜ ᱠᱚᱣᱟ ᱟᱵᱚᱣᱟᱜ᱾ ᱱᱟᱯᱟᱭ ᱨᱮᱜᱮ ᱛᱟᱦᱮᱱ ᱯᱮ ᱛᱟᱵᱚᱱ, ᱟᱨ ᱟᱞᱮ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱟᱨ ᱱᱩᱠᱤᱱ ᱦᱚᱸ ᱵᱟᱨᱭᱟ ᱠᱚᱲᱟ, ᱛᱮᱦᱮᱧ ᱫᱚ ᱱᱟᱦᱟᱜ ᱱᱩᱠᱤᱱ ᱮᱠᱡᱟᱢ ᱱᱟᱦᱟᱜ ᱠᱤᱱ ᱮᱢᱟ ᱱᱩᱠᱤᱱ ᱫᱚ᱾ ᱟᱨ ᱱᱤᱛᱚᱜ ᱱᱟᱦᱟᱜ ᱞᱮ ᱥᱮᱱᱚᱜᱼᱟ, ᱚᱠᱟ ᱵᱚ ᱥᱮᱱᱚᱜᱼᱟ? ᱤᱭᱟᱹ, ᱱᱤᱛᱚᱜ ᱱᱟᱦᱟᱜ ᱪᱟᱞᱟᱣ ᱦᱩᱭᱩᱜᱼᱟ᱾ ᱪᱤᱨᱜᱟᱹᱞ ᱵᱚᱥᱛᱤ᱾ ᱪᱤᱨᱜᱟᱹᱞ ᱵᱚᱥᱛᱤ ᱪᱟᱞᱟᱣ ᱦᱩᱭᱩᱜᱼᱟ ᱱᱟᱦᱟᱜ᱾ ᱦᱟᱸᱰᱮ ᱢᱤᱫᱴᱟᱝ ᱠᱟᱠᱟ ᱦᱚᱲᱮ ᱛᱟᱦᱮᱱ ᱠᱟᱱᱟ ᱪᱮ, ᱮᱱᱠᱷᱟᱱ ᱦᱟᱸᱰᱮ ᱜᱮ ᱱᱟᱦᱟᱜ ᱱᱤᱛᱚᱜ ᱞᱮ ᱯᱷᱮᱨᱮᱥ ᱵᱟᱲᱟᱜᱼᱟ ᱱᱟᱦᱟᱜ᱾ ᱦᱳᱭ᱾ ᱟᱨ ᱱᱩᱠᱤᱱᱟᱜ ᱦᱚᱸ ᱮᱠᱡᱟᱢ ᱢᱮᱱᱟᱜᱼᱟ, ᱱᱩᱠᱤᱱ ᱦᱚᱸ ᱮᱠᱡᱟᱢ ᱠᱤᱱ ᱮᱢᱟ, ᱟᱨ ᱤᱧᱟᱹᱜ ᱠᱟᱜᱚᱡᱽ ᱯᱚᱛᱚᱨ ᱠᱟᱹᱢᱤ ᱱᱟᱦᱟᱜ ᱢᱮᱱᱟᱜᱼᱟ᱾ ᱮᱱᱠᱷᱟᱱ ᱤᱧᱟᱹᱜ ᱦᱚᱸ ᱱᱟᱦᱟᱜ ᱚᱱᱟ 10 ᱵᱟᱡᱮ ᱯᱚᱨᱮ ᱜᱮ ᱱᱟᱦᱟᱜ ᱚᱯᱷᱤᱥ ᱠᱚᱢᱟ ᱠᱷᱩᱞᱟᱹᱜᱼᱟ ᱪᱮ, ᱮᱱᱠᱷᱟᱱ 10 ᱵᱟᱡᱮ ᱯᱚᱨᱮ ᱜᱮ ᱱᱟᱦᱟᱜ ᱠᱟᱹᱢᱤ ᱠᱚ ᱱᱟᱦᱟᱜ ᱞᱮ ᱛᱚᱨᱟᱣᱟ᱾ ᱟᱨ ᱫᱟᱫᱟ, ᱪᱮᱫ ᱞᱮᱠᱟ? ᱦᱮᱸ? ᱴᱷᱤᱠ᱾ ᱞᱟᱹᱭ ᱧᱚᱜ ᱠᱚᱢᱮ, ᱪᱮᱫ ᱞᱮᱠᱟ? ᱮᱠᱡᱟᱢ ᱠᱚᱜᱮ ᱱᱟᱦᱟᱜ ᱢᱮᱱᱟᱜᱼᱟ ᱛᱟᱵᱚᱱ, ᱮᱢ ᱵᱟᱲᱟ ᱛᱮ ᱧᱮᱞᱟᱵᱚᱱ ᱚᱠᱟ ᱠᱚᱨᱮ ᱪᱮᱫ ᱞᱮᱠᱟ? ᱟᱨ ᱮᱠᱡᱟᱢ ᱠᱚ ᱪᱮᱫ ᱞᱮᱠᱟ ᱮᱢ ᱦᱩᱭᱩᱜᱼᱟ, ᱵᱮᱥ ᱫᱷᱟᱨᱟ ᱪᱮ ᱵᱟᱝ? ᱦᱳᱭ, ᱵᱷᱟᱹᱵᱤ ᱦᱩᱭᱩᱜ ᱱᱟᱯᱟᱭ ᱫᱷᱟᱨᱟ ᱛᱮᱜᱮ᱾ ᱟᱥᱟ ᱢᱟᱞᱤᱧ ᱟᱥᱟ ᱟᱠᱟᱫᱼᱟ ᱡᱮᱢᱛᱤ ᱱᱟᱯᱟᱭ ᱜᱮᱞᱤᱧ ᱮᱢᱟ ᱢᱮᱱᱛᱮ, ᱟᱫᱚ ᱪᱮᱫ ᱪᱤᱠᱟᱹᱜ ᱠᱟᱱᱟ ᱚᱱᱟ ᱥᱚᱢᱚᱭ ᱜᱮ ᱱᱟᱦᱟᱜ ᱮ ᱞᱟᱹᱭᱟ ᱱᱟᱦᱟᱜ᱾ ᱥᱚᱢᱚᱭ ᱜᱮ ᱞᱟᱹᱭᱟ᱾ ᱦᱳᱭ᱾ ᱦᱳᱭ ᱛᱚ᱾ ᱮᱠᱡᱟᱢ ᱮᱢ ᱠᱟᱛᱮ ᱮᱱᱟᱝ ᱵᱟᱲᱟᱭ ᱦᱩᱭᱩᱜᱼᱟ᱾ ᱮᱢ ᱠᱟᱛᱮ ᱮᱱᱟᱝ ᱵᱟᱰᱟᱭᱚᱜᱼᱟ᱾ ᱮᱠᱡᱟᱢ ᱮᱢ ᱠᱟᱛᱮ ᱫᱚ ᱵᱟᱭ ᱵᱟᱰᱟᱭᱚᱜᱼᱟ, ᱨᱮᱡᱟᱞᱴ ᱚᱰᱚᱠ ᱠᱟᱛᱮ ᱨᱮᱡᱟᱞᱴ ᱚᱰᱚᱠ ᱠᱟᱛᱮ, ᱦᱳᱭ, ᱦᱳᱭ, ᱴᱷᱤᱠ ᱠᱟᱛᱷᱟ ᱵᱤᱱ ᱢᱮᱱ ᱟᱠᱟᱫᱼᱟ᱾ ᱟᱨ ᱱᱚᱜᱼᱚ ᱱᱚᱝᱠᱟᱱᱟᱜ ᱟᱹᱰᱤ ᱥᱮᱛᱟᱜ ᱥᱮᱛᱟᱜ ᱟᱨ ᱫᱟᱹᱛᱟᱹᱱᱤ ᱠᱚ ᱱᱟᱦᱟᱜ ᱵᱟᱞᱮ ᱫᱟᱹᱛᱟᱹᱱᱤ ᱟᱠᱟᱱᱟ, ᱢᱮᱫᱦᱟ ᱠᱚᱦᱚᱸ ᱵᱟᱞᱮ ᱦᱩᱛᱩᱢ ᱟᱠᱟᱱᱟ᱾ ᱱᱤᱛᱚᱜ ᱱᱟᱦᱟᱜ ᱞᱮ ᱥᱮᱱᱚᱜᱼᱟ ᱚᱸᱰᱮ, ᱠᱟᱠᱟ ᱱᱟᱦᱟᱜ ᱚᱸᱰᱮ ᱢᱤᱫᱴᱟᱝ ᱪᱟᱹᱠᱨᱤᱭᱟ ᱛᱚ, ᱚᱱᱟ ᱚᱠᱟᱨᱮ ᱪᱟᱹᱠᱨᱤᱭᱟ ᱩᱱᱤ ᱠᱟᱠᱟ ᱦᱚᱲ? ᱱᱚᱫᱚᱱ ᱠᱟᱱᱚᱱ᱾ ᱱᱚᱫᱚᱱ ᱠᱟᱱᱚᱱ ᱱᱟᱦᱟᱜ᱾ ᱟᱫᱚ ᱱᱮᱠᱥᱴ ᱦᱚᱸ ᱱᱟᱦᱟᱜ ᱢᱟᱱᱮ ᱚᱱᱟ ᱠᱟᱹᱢᱤ ᱠᱚ ᱪᱟᱵᱟ ᱵᱟᱲᱟ ᱠᱟᱛᱮᱫ ᱱᱟᱦᱟᱜ ᱞᱮ ᱯᱞᱟᱱ ᱟᱠᱟᱫᱼᱟ ᱚᱱᱟ ᱱᱚᱫᱚᱱ ᱠᱟᱱᱚᱱ ᱥᱮᱫ ᱱᱟᱦᱟᱜ ᱫᱟᱬᱟ ᱵᱟᱲᱟ᱾ ᱟᱨ ᱱᱚᱫᱚᱱ ᱠᱟᱱᱚᱱ ᱥᱟᱞᱟᱜ ᱛᱮ ᱱᱟᱦᱟᱜ ᱟᱹᱰᱤ ᱜᱟᱱ ᱡᱟᱭᱜᱟ ᱞᱮ ᱫᱮᱠᱷᱟᱣ ᱵᱚᱱᱟ ᱱᱟᱦᱟᱜ᱾ ᱟᱫᱚ ᱵᱟᱝ, ᱦᱟᱯᱮ, ᱟᱫᱚ ᱟᱹᱵᱤᱱ ᱢᱟᱵᱤᱱ ᱫᱮᱠᱷᱟᱣ ᱫᱟᱲᱮᱭᱟᱠᱚ ᱜᱮ, ᱟᱹᱵᱤᱱ ᱢᱟ ᱱᱟᱦᱟᱜ ᱵᱤᱱ ᱛᱟᱦᱮᱱᱟ, ᱤᱧ ᱢᱟ ᱱᱟᱦᱟᱜ ᱤᱧ ᱩᱴᱷᱟᱹᱣᱟ ᱪᱮ᱾ ᱟᱫᱚ ᱧᱮᱞ ᱜᱮ ᱱᱟᱦᱟᱜ ᱫᱮᱠᱷᱟᱣ ᱫᱟᱲᱮᱭᱟᱠᱚ ᱠᱟᱱᱟ ᱪᱮ ᱤᱧ ᱫᱚ ᱵᱟᱝ, ᱮᱱᱛᱮ ᱱᱚᱫᱚᱱ ᱠᱟᱱᱚᱱ ᱠᱚ, ᱪᱮᱫᱟᱜ ᱥᱮ ᱱᱟᱦᱟᱜ ᱤᱧ ᱩᱴᱷᱟᱹᱣ ᱠᱷᱟᱱ ᱱᱟᱦᱟᱜ ᱟᱨᱦᱚᱸ ᱵᱟᱹᱧ ᱫᱮᱠᱷᱟᱣ ᱫᱟᱲᱮᱭᱟᱠᱚᱣᱟ᱾ ᱟᱫᱚ ᱡᱩᱫᱤ ᱱᱟᱦᱟᱜ ᱤᱧ ᱫᱮᱠᱷᱟᱣ ᱟᱯᱮ ᱠᱷᱟᱱ ᱚᱱᱟ ᱱᱮᱠᱥᱴ ᱵᱞᱚᱜ ᱵᱷᱤᱰᱤᱭᱳ ᱨᱮᱜᱮ ᱱᱟᱦᱟᱜ ᱤᱧ ᱫᱮᱠᱷᱟᱣ ᱫᱟᱲᱮᱭᱟᱯᱮᱭᱟ᱾ ᱟᱫᱚ ᱚᱱᱟ ᱫᱚ ᱱᱟᱦᱟᱜ ᱥᱚᱢᱚᱭ ᱜᱮ ᱞᱟᱹᱭᱟ, ᱦᱟᱯᱮ ᱥᱚᱢᱚᱭᱚᱜ ᱠᱟᱹᱱᱟᱹᱧ ᱪᱮ ᱵᱟᱝᱟ᱾ ᱟᱫᱚ ᱱᱟᱦᱟᱜ ᱱᱚᱣᱟ ᱫᱚ ᱱᱟᱦᱟᱜ ᱠᱚᱢ ᱥᱚᱢ ᱜᱮ ᱱᱟᱦᱟᱜ ᱱᱚᱣᱟ ᱵᱷᱤᱰᱤᱭᱳ ᱫᱚ ᱠᱚᱨᱟᱣ ᱦᱩᱭᱩᱜ ᱠᱟᱱᱟ ᱱᱟᱦᱟᱜ᱾ ᱱᱚᱣᱟ ᱫᱚ ᱱᱟᱦᱟᱜ ᱟᱯᱮ ᱠᱚ ᱤᱱᱯᱷᱚᱨᱢᱮᱥᱚᱱ ᱵᱟᱰᱟᱭ ᱞᱟᱹᱜᱤᱫ ᱛᱮ ᱱᱟᱦᱟᱜ, ᱪᱮᱫᱟᱜ ᱥᱮ ᱵᱷᱤᱰᱤᱭᱳ ᱦᱚᱸ ᱱᱟᱦᱟᱜ ᱵᱟᱹᱧ ᱵᱮᱱᱟᱣ ᱫᱟᱲᱮᱭᱟᱜ ᱠᱟᱱᱟ ᱪᱮ, ᱮᱱᱠᱷᱟᱱ ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱫᱚ ᱠᱤᱪᱷᱩᱧ ᱵᱮᱱᱟᱣ ᱧᱚᱜᱮᱜᱼᱟ ᱱᱟᱦᱟᱜ᱾ ᱟᱫᱚ ᱱᱤᱛᱚᱜ ᱱᱟᱦᱟᱜ ᱯᱷᱮᱨᱮᱥ ᱵᱟᱲᱟ ᱠᱟᱛᱮᱫ ᱱᱟᱦᱟᱜ ᱞᱮ ᱚᱰᱚᱠᱚᱜᱼᱟ ᱟᱞᱮ ᱦᱚᱸ, ᱦᱟᱸᱰᱮ ᱪᱤᱨᱜᱟᱹᱞ ᱴᱚᱞᱟ ᱵᱩᱥᱛᱤ ᱱᱟᱦᱟᱜ ᱞᱮ ᱥᱮᱱᱚᱜᱼᱟ᱾ ᱟᱨ ᱪᱤᱨᱜᱟᱹᱞ ᱴᱚᱞᱟ ᱵᱩᱥᱛᱤ ᱫᱚ ᱱᱟᱦᱟᱜ ᱠᱤᱥ ᱥᱩᱨ ᱨᱮ ᱱᱟᱦᱟᱜ ᱢᱮᱱᱟᱜᱼᱟ᱾ ᱟᱨ ᱠᱤᱥ ᱢᱟ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ᱾ ᱟᱨ ᱴᱷᱤᱠ ᱜᱮᱭᱟ, ᱱᱤᱛᱚᱜ ᱫᱚ ᱚᱱᱟ ᱠᱟᱠᱟ ᱚᱲᱟᱜ ᱱᱟᱦᱟᱜ, ᱩᱱᱤ ᱠᱟᱠᱟ ᱡᱟᱦᱟᱸᱭ ᱪᱟᱹᱠᱨᱤᱭᱟ, ᱦᱟᱸᱰᱮ ᱱᱟᱦᱟᱜ ᱵᱚ ᱥᱮᱴᱮᱨᱟ, ᱥᱮᱴᱮᱨ ᱞᱮᱱ ᱜᱮ᱾ ᱟᱨ ᱱᱤᱛᱚᱜ ᱫᱚ ᱱᱟᱦᱟᱜ ᱞᱮ ᱛᱟᱲᱟᱢ ᱟᱠᱟᱫ, ᱱᱚᱜᱼᱚᱭ ᱱᱟᱦᱟᱜ ᱠᱤᱴ ᱪᱷᱚᱠ ᱨᱮᱜᱮ ᱢᱮᱱᱟᱜ ᱞᱮᱭᱟ ᱱᱤᱛᱚᱜ ᱫᱚ᱾ ᱛᱟᱲᱟᱢ ᱛᱮᱜᱮ ᱱᱟᱦᱟᱜ ᱞᱮ ᱥᱮᱱᱚᱜ ᱠᱟᱱᱟ, ᱥᱩᱨ ᱜᱮᱭᱟ ᱱᱚᱰᱮ ᱠᱷᱚᱱᱟᱜ ᱫᱚ ᱪᱤᱨᱜᱟᱹᱞ ᱵᱩᱥᱛᱤ ᱫᱚ ᱦᱩᱭᱩᱜᱼᱟ ᱟᱫᱷᱟ ᱠᱤᱞᱳᱢᱤᱴᱟᱨ ᱜᱟᱱ ᱦᱩᱭᱩᱜᱼᱟ᱾ ᱟᱨ ᱟᱞᱮ ᱱᱟᱦᱟᱜ ᱛᱮᱦᱮᱧ ᱢᱟ ᱱᱟᱦᱟᱜ ᱡᱚᱭᱫᱮᱵ ᱵᱤᱦᱟᱨ ᱨᱮ ᱱᱟᱦᱟᱜ ᱞᱮ ᱟᱬᱜᱚᱭᱮᱱᱟ᱾ ᱡᱚᱭᱫᱮᱵ ᱵᱤᱦᱟᱨ ᱠᱷᱚᱱᱟᱜ ᱫᱚ ᱱᱟᱦᱟᱜ ᱱᱚᱰᱮ ᱪᱤᱨᱜᱟᱹᱞ ᱵᱩᱥᱛᱤ ᱫᱚ ᱦᱩᱭᱩᱜᱼᱟ 10 ᱠᱤᱞᱳᱢᱤᱴᱟᱨ ᱜᱟᱱ, 10 ᱠᱤᱞᱳᱢᱤᱴᱟᱨ ᱜᱟᱱ ᱦᱮᱸᱪᱮ ᱦᱩᱭᱩᱜᱼᱟ᱾ ᱚ ᱦᱚᱸ᱾ ᱟᱨ ᱪᱤᱨᱜᱟᱹᱞ ᱵᱩᱥᱛᱤ ᱢᱟ ᱱᱟᱦᱟᱜ ᱧᱤᱫᱟᱹ ᱧᱩᱛ ᱧᱩᱛ, ᱪᱤᱨᱜᱟᱹᱞ ᱵᱩᱥᱛᱤᱧ ᱢᱮᱱᱮᱫᱼᱟ, ᱡᱚᱭᱫᱮᱵ ᱵᱤᱦᱟᱨ ᱢᱟ ᱱᱟᱦᱟᱜ ᱞᱮ ᱥᱮᱴᱮᱨᱮᱱᱟ ᱧᱤᱫᱟᱹ 4 ᱵᱟᱡᱮ ᱞᱮᱠᱟ᱾ ᱮᱱᱠᱷᱟᱱ ᱚᱸᱰᱮ ᱠᱷᱚᱱᱟᱜ ᱫᱚ ᱱᱟᱦᱟᱜ ᱜᱟᱹᱰᱤ, ᱴᱮᱢᱯᱩ ᱜᱟᱹᱰᱤ ᱞᱮ ᱨᱤᱡᱟᱨᱵᱷ ᱠᱮᱜᱼᱟ, ᱚᱸᱰᱮ ᱠᱷᱚᱱᱟᱜ ᱪᱤᱨᱜᱟᱹᱞ ᱵᱩᱥᱛᱤ ᱞᱮ ᱦᱮᱡ ᱮᱱᱟ᱾ ᱟᱨ ᱩᱱᱤ ᱡᱟᱦᱟᱸᱭ ᱠᱟᱠᱟ ᱦᱚᱲᱮ ᱪᱟᱹᱠᱨᱤᱭᱟ, ᱚᱸᱰᱮ ᱵᱮᱜᱽ ᱠᱚᱫᱚ ᱞᱮ ᱫᱚᱦᱚ ᱠᱟᱫᱟ᱾ ᱟᱨ ᱵᱷᱤᱰᱤᱭᱳ ᱵᱮᱱᱟᱣ ᱞᱮᱠᱟᱱ ᱫᱚ ᱱᱟᱦᱟᱜ ᱱᱚᱣᱟ ᱠᱤᱴ ᱤᱭᱩᱱᱤᱵᱷᱟᱨᱥᱤᱴᱤ ᱫᱚ ᱱᱟᱦᱟᱜ ᱞᱮ ᱦᱮᱡ ᱟᱠᱟᱱᱟ, ᱪᱮᱫᱟᱜ ᱥᱮ ᱱᱚᱰᱮ ᱡᱟᱭᱜᱟ ᱦᱚᱸ ᱟᱹᱰᱤ ᱛᱟᱡᱟ ᱛᱟᱡᱟ ᱡᱟᱭᱜᱟ ᱢᱮᱱᱟᱜᱼᱟ ᱪᱮ᱾ ᱟᱨ ᱨᱟᱵᱟᱝ ᱠᱚᱢᱟ ᱟᱹᱰᱤ ᱠᱚᱢ ᱜᱮ ᱵᱩᱡᱷᱟᱹᱜ ᱠᱟᱱᱟ ᱱᱚᱛᱮ ᱢᱟ᱾ ᱨᱟᱵᱟᱝ ᱠᱷᱚᱱ ᱛᱮ ᱵᱷᱩᱵᱽᱱᱮᱥᱚᱨ ᱵᱟᱡᱟᱨ ᱮᱨᱤᱭᱟ ᱨᱮᱢᱟ ᱟᱹᱰᱤ ᱠᱚᱢ ᱜᱮ ᱵᱩᱡᱷᱟᱹᱜ ᱠᱟᱱᱟ᱾ ᱱᱤᱛᱚᱜ ᱥᱩᱭᱮᱴᱟᱨ ᱠᱚ ᱛᱩᱫ ᱥᱟᱜᱱᱟ ᱠᱟᱱᱟ᱾ ᱟᱨ ᱟᱹᱛᱩ ᱫᱤᱥᱚᱢ ᱨᱮᱫᱚ ᱟᱹᱰᱤ ᱠᱮᱴᱮᱡ ᱨᱟᱵᱟᱝ ᱵᱩᱡᱷᱟᱹᱜ ᱠᱟᱱᱟ᱾ ᱚᱱᱟ ᱥᱮᱛᱟᱜ ᱵᱮᱲᱟ ᱵᱮᱨᱮᱫ ᱠᱟᱛᱮ ᱚᱱᱟ ᱵᱟᱦᱨᱮ ᱥᱮᱫ ᱠᱚᱦᱚᱸ ᱵᱟᱭ ᱥᱮᱱᱚᱜ ᱥᱟᱱᱟ, ᱚᱱᱟ ᱫᱟᱜ ᱠᱚ ᱪᱮᱫ ᱮᱢ ᱪᱟᱯᱩᱭᱟ, ᱚᱱᱟ ᱠᱟᱱᱠᱟᱱᱟ ᱞᱮᱠᱟ ᱵᱩᱡᱷᱟᱹᱜᱼᱟ ᱟᱹᱛᱩ ᱫᱤᱥᱚᱢ ᱫᱚ ᱱᱟᱦᱟᱜ᱾ ᱚᱱᱟ 1 ᱛᱟᱹᱨᱤᱠᱷ ᱯᱚᱨᱮ ᱜᱮ ᱱᱟᱦᱟᱜ ᱚᱱᱠᱟ ᱫᱚ ᱵᱩᱡᱷᱟᱹᱜ ᱠᱟᱱᱟ, ᱢᱟᱲᱟᱝ ᱠᱚᱫᱚ ᱚᱱᱠᱟ ᱫᱚ ᱵᱟᱭ ᱵᱩᱡᱷᱟᱹᱜ ᱠᱟᱱᱟ ᱛᱟᱦᱮᱸᱫ᱾ ᱱᱚᱜᱼᱚᱭ ᱱᱟᱦᱟᱜ ᱥᱮᱛᱟᱜ ᱥᱮᱛᱟᱜ ᱪᱤᱨᱜᱟᱹᱞ ᱵᱚᱥᱛᱤ, ᱟᱨ ᱱᱚᱰᱮ ᱫᱚ ᱱᱟᱦᱟᱜ ᱚᱫᱷᱤᱠᱟᱝᱥᱚ ᱥᱟᱱᱛᱟᱲ ᱜᱮ ᱢᱮᱱᱟᱜ ᱠᱚᱣᱟ᱾ ᱟᱨ ᱪᱤᱨᱜᱟᱹᱞ ᱵᱚᱥᱛᱤ ᱱᱟᱦᱟᱜ, ᱟᱨ ᱱᱚᱰᱮ ᱦᱚᱸ ᱢᱟᱱᱮ ᱟᱨ ᱠᱤᱪᱷᱤ ᱴᱟᱭᱤᱢ ᱠᱚ 8-9 ᱵᱟᱡᱮ ᱜᱟᱱ ᱦᱩᱭ ᱟᱠᱟᱱ ᱠᱷᱟᱱ ᱟᱹᱰᱤ ᱠᱮᱴᱮᱡ ᱠᱚ ᱵᱷᱤᱲᱚᱜᱼᱟ ᱱᱚᱰᱮ ᱫᱚ᱾ ᱟᱨ ᱱᱚᱰᱮ ᱫᱚ ᱚᱱᱟ ᱠᱤᱥ ᱠᱚᱨᱮᱱ ᱜᱤᱫᱽᱨᱟᱹ ᱠᱚ ᱟᱹᱰᱤ ᱠᱮᱴᱮᱡ ᱠᱚ ᱦᱤᱡᱩᱜᱼᱟ ᱪᱮ ᱱᱚᱣᱟ ᱪᱤᱨᱜᱟᱹᱞ ᱵᱚᱥᱛᱤ ᱫᱚ᱾ ᱮᱱᱠᱷᱟᱱ ᱟᱨ ᱠᱤᱪᱷᱩ ᱜᱷᱟᱹᱲᱤᱡ ᱯᱚᱨᱮ ᱫᱚ ᱯᱩᱨᱟᱹ ᱵᱷᱤᱲᱚᱜᱼᱟ, ᱟᱨ ᱟᱹᱭᱩᱵ ᱢᱟ ᱯᱩᱨᱟᱹ ᱵᱷᱤᱲᱚᱜᱼᱟ, ᱢᱟᱱᱮ ᱤᱭᱟᱹ ᱞᱮᱠᱟᱢ ᱵᱩᱡᱷᱟᱹᱣᱟ, ᱫᱤᱱ ᱜᱮ ᱦᱟᱴ ᱞᱮᱠᱟᱢ ᱵᱩᱡᱷᱟᱹᱣᱟ, ᱟᱹᱰᱤ ᱠᱮᱴᱮᱡ ᱵᱷᱤᱲᱚᱜᱼᱟ᱾ ᱟᱨ ᱩᱱᱤ ᱟᱞᱮ ᱟᱹᱛᱩ ᱨᱤᱱᱤᱡ ᱠᱟᱠᱟ ᱦᱚᱲ ᱫᱚ ᱟᱹᱰᱤ ᱛᱟᱨᱮ ᱛᱟᱭ ᱚᱲᱟᱜ, ᱱᱚᱛᱮ ᱨᱮᱜᱮ ᱚᱲᱟᱜ ᱮ ᱵᱮᱱᱟᱣ ᱟᱠᱟᱫᱼᱟ ᱱᱟᱦᱟᱜ ᱟᱡ ᱜᱮ᱾ ᱚᱲᱟᱜ ᱵᱮᱱᱟᱣ ᱠᱟᱛᱮ ᱱᱚᱰᱮ ᱠᱷᱚᱱᱟᱜ ᱜᱮ ᱰᱤᱭᱩᱴᱤ ᱥᱮᱱᱚᱜᱼᱟ, ᱱᱚᱫᱚᱱ ᱠᱟᱱᱚᱱ ᱨᱮ ᱯᱩᱞᱤᱥ ᱞᱮᱠᱟᱭ ᱪᱟᱹᱠᱨᱤᱭᱟ᱾ ᱪᱟᱹᱠᱨᱤ ᱠᱚ ᱧᱟᱢ ᱠᱮᱫ ᱠᱷᱟᱱ ᱱᱚᱛᱮ ᱨᱮᱜᱮ ᱛᱟᱦᱮᱱᱟ᱾ ᱱᱚᱜᱼᱚᱭ ᱛᱟᱞᱟᱝ ᱱᱟᱦᱟᱜ ᱩᱱᱤ ᱜᱮ ᱠᱟᱠᱟ ᱦᱚᱲ ᱫᱚ ᱱᱟᱦᱟᱜ᱾ ᱠᱮᱛᱮ ᱠᱟᱠᱟ, ᱠᱮᱛᱮ ᱠᱟᱠᱟ, ᱦᱟᱭ ᱧᱚᱜ ᱟᱠᱚ ᱢᱮ᱾ ᱩᱱᱤ ᱜᱮ ᱱᱟᱦᱟᱜ ᱠᱟᱠᱟ ᱦᱚᱲ᱾ ᱟᱨ ᱱᱮᱜᱼᱮ ᱱᱮᱰᱮ ᱜᱮ ᱱᱟᱦᱟᱜ ᱵᱮᱰᱤᱝ ᱵᱚᱥᱛᱨᱚ ᱠᱚᱫᱚᱞᱮ ᱫᱚᱦᱚ ᱧᱚᱜ ᱠᱟᱫᱟ᱾ ᱟᱨ ᱱᱤᱛᱚᱜ ᱱᱟᱦᱟᱜ ᱡᱚᱢ ᱵᱟᱲᱟ ᱠᱟᱛᱮᱫ ᱱᱟᱦᱟᱜ ᱞᱮ ᱡᱮ ᱡᱟᱦᱟᱨᱚᱜ ᱟᱞᱮ ᱦᱚᱸ᱾ ᱟᱨ ᱴᱟᱭᱤᱢ ᱦᱚᱸ ᱱᱟᱦᱟᱜ ᱱᱤᱛᱚᱜ ᱵᱟᱹᱭ ᱵᱟᱹᱭ ᱛᱮ ᱦᱩᱭ ᱡᱟᱣᱨᱟᱜ ᱠᱟᱱᱟ᱾ ᱟᱨ ᱤᱧᱟᱹᱜ ᱦᱚᱸ ᱴᱟᱭᱤᱢ 10 ᱵᱟᱡᱮ ᱦᱩᱭᱮᱱ ᱠᱷᱟᱱ ᱢᱟ ᱱᱟᱦᱟᱜ ᱤᱧ ᱦᱚᱸ ᱠᱟᱜᱚᱡᱽ ᱯᱚᱛᱚᱨ ᱠᱟᱹᱢᱤ ᱠᱚ ᱛᱮᱦᱮᱧ ᱜᱮᱧ ᱪᱟᱵᱟ ᱵᱟᱲᱟ ᱠᱟᱛᱮᱫ ᱤᱧ ᱦᱚᱸᱧ ᱨᱩᱣᱟᱹᱲᱤᱧ ᱢᱮᱱᱮᱫᱼᱟ᱾ ᱟᱨ ᱚᱱᱮ ᱚᱱᱠᱟ ᱱᱟᱦᱟᱜ, ᱟᱨ ᱱᱚᱣᱟ ᱵᱟᱨᱥᱤᱧ ᱱᱚᱣᱟ ᱠᱟᱹᱢᱤ ᱡᱟᱸᱜᱟ ᱠᱚᱨᱮ ᱛᱟᱦᱮᱸ ᱤᱫᱤ ᱛᱮ ᱱᱟᱦᱟᱜ ᱤᱧ ᱦᱚᱸ ᱵᱚᱞ ᱮᱱᱮᱡ ᱠᱚᱦᱚᱸ ᱚᱠᱟ ᱠᱚᱨᱮ ᱦᱚᱸ ᱴᱩᱨᱱᱟᱢᱮᱱᱴ ᱵᱟᱹᱧ ᱮᱴᱮᱱᱰ ᱫᱟᱲᱮᱭᱟᱜ ᱠᱟᱱᱟ᱾ ᱟᱨ ᱵᱚᱞ ᱮᱱᱮᱡ ᱠᱚ ᱱᱟᱦᱟᱜ ᱯᱨᱮᱠᱴᱤᱥ ᱠᱚᱦᱚᱸ ᱵᱟᱹᱧ ᱥᱮᱱ ᱜᱚᱫ ᱟᱠᱟᱱᱟ᱾ ᱟᱫᱚ ᱥᱮᱱ ᱦᱩᱭᱩᱜᱼᱟ ᱱᱟᱦᱟᱜ, ᱚᱲᱟᱜ ᱤᱧ ᱥᱮᱱ ᱮᱱᱠᱷᱟᱱ ᱱᱟᱦᱟᱜ ᱯᱨᱮᱠᱴᱤᱥ ᱵᱟᱲᱟ ᱦᱩᱭᱩᱜᱼᱟ ᱱᱟᱦᱟᱜ᱾ ᱟᱨ ᱟᱞᱮ ᱟᱹᱛᱩ ᱜᱚᱰᱟ ᱦᱚᱸ ᱱᱟᱦᱟᱜ ᱵᱚᱞ ᱮᱱᱮᱡ ᱥᱮᱴᱮᱨᱚᱜ ᱠᱟᱱᱟ ᱪᱮ᱾ ᱟᱨ ᱪᱮᱫ ᱞᱮᱠᱟ, ᱟᱹᱰᱤ ᱛᱷᱤᱨ ᱛᱷᱟᱨ ᱨᱮ ᱢᱮᱱᱟᱢᱟ ᱪᱮ? ᱵᱟᱹᱦᱩᱢ ᱩᱭᱦᱟᱹᱨᱮ ᱠᱟᱱᱟ ᱥᱮ ᱪᱮᱫ ᱞᱮᱠᱟ? ᱵᱟᱠᱷᱟᱱ ᱵᱟᱹᱦᱩ ᱢᱟ ᱚᱲᱟᱜ ᱨᱮᱢ ᱵᱟᱹᱜᱤ ᱦᱚᱴᱚ ᱟᱫᱮᱭᱟ᱾ ᱵᱟᱝᱟ, ᱚᱱᱟ ᱠᱟᱛᱷᱟ ᱫᱚ ᱚᱱᱟᱜᱤᱧ ᱢᱮᱱᱟ᱾ ᱪᱤᱱᱛᱟᱹ ᱧᱚᱜᱮᱜ ᱟᱹᱧ ᱠᱟᱹᱴᱤᱡ᱾ ᱪᱮᱫ ᱮᱢ ᱪᱤᱱᱛᱟᱹᱭᱮᱫᱼᱟ? ᱯᱷᱨᱮᱥ ᱵᱟᱝ ᱦᱩᱭ ᱠᱟᱱᱟ ᱥᱮ, ᱩᱱᱟᱹᱜ ᱛᱟᱡᱟ ᱵᱟᱭ ᱵᱩᱡᱷᱟᱹᱜ ᱠᱟᱱᱟ᱾ ᱯᱷᱨᱮᱥᱚᱜ ᱫᱚ ᱱᱟᱦᱟᱜ ᱵᱚᱱ ᱱᱤᱛᱚᱜ᱾ ᱫᱟᱹᱛᱟᱹᱱᱤ ᱵᱟᱝ ᱦᱩᱭ ᱠᱟᱱᱟ ᱛᱚ, ᱫᱟᱹᱛᱟᱹᱱᱤ ᱵᱟᱲᱟ ᱧᱚᱜ ᱞᱮᱱᱠᱷᱟᱱ᱾ ᱫᱟᱹᱛᱟᱹᱱᱤ ᱫᱚ ᱵᱩᱨᱩ ᱨᱮᱱ ᱦᱟᱹᱛᱤ ᱵᱟᱠᱚ ᱫᱟᱹᱛᱟᱹᱱᱤᱜ ᱠᱟᱱᱟ, ᱦᱟᱱᱟ ᱵᱚᱨᱥᱚ ᱵᱚᱨᱥᱚ ᱟᱵᱚ ᱢᱤᱫ ᱫᱤᱱ ᱵᱟᱵᱚ ᱫᱟᱹᱛᱟᱹᱱᱤ ᱞᱮᱱᱠᱷᱟᱱ ᱪᱮᱫ ᱵᱟᱭ ᱜᱟᱱᱚᱜ ᱛᱮ? ᱜᱟᱱᱚᱜ ᱜᱮᱭᱟ ᱜᱟᱱ ᱫᱚ᱾ ᱦᱳᱭ ᱛᱚ, ᱵᱤᱱᱟᱹ ᱫᱟᱹᱛᱟᱹᱱᱤ ᱠᱟᱛᱮ ᱛᱮᱦᱮᱧ ᱫᱚᱵᱚ ᱡᱚᱢᱟ, ᱪᱮᱫ ᱮᱢ ᱢᱮᱱᱟ? ᱦᱚᱸ, ᱜᱟᱱᱚᱜ ᱜᱮᱭᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱡᱩᱫᱤ ᱜᱮ ᱱᱟᱦᱟᱜ ᱫᱷᱤᱱᱟᱹᱝ ᱱᱟᱦᱟᱜ ᱤᱭᱟᱹ ᱥᱮᱫ ᱥᱮᱱ ᱦᱩᱭᱩᱜᱼᱟ, ᱪᱮᱫ, ᱱᱚᱱᱫᱚᱱ ᱠᱟᱱᱚᱱ ᱥᱮᱫ ᱱᱟᱦᱟᱜ ᱥᱮᱱ ᱦᱩᱭᱩᱜᱼᱟ ᱫᱷᱤᱱᱟᱹᱝ, ᱮᱱᱠᱷᱟᱱ ᱫᱚ ᱱᱟᱦᱟᱜ ᱚᱱᱟ ᱫᱚ ᱱᱮᱠᱥᱴ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ᱾ ᱟᱫᱚ ᱥᱮᱱ ᱫᱟᱲᱮᱭᱟᱜ ᱠᱟᱱᱟ ᱪᱮ ᱱᱟᱦᱟᱜ ᱵᱟᱝᱟ, ᱥᱮᱱᱚᱜ ᱠᱷᱟᱱ ᱢᱟ ᱱᱟᱦᱟᱜ ᱱᱤᱦᱟᱹᱛ ᱤᱧ ᱫᱮᱠᱷᱟᱣ ᱟᱯᱮ ᱜᱮᱭᱟ᱾ ᱟᱫᱚ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱠᱟᱜ ᱠᱟᱱᱟ, ᱟᱨ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾